ᱥᱟᱱᱛᱟᱲᱤ ᱦᱩᱞ ᱪᱟᱸᱫᱳ ᱨᱮ ᱥᱟᱱᱟᱢ ᱠᱚᱜᱮ ᱥᱟᱱᱛᱟᱲᱤ ᱥᱮᱪᱮᱫ ᱯᱟᱦᱴᱟ ᱠᱷᱚᱱ ᱦᱩᱞᱥᱟᱹᱭ ᱡᱚᱦᱟᱨ᱾ ᱛᱮᱦᱮᱧ ᱫᱚ ᱦᱩᱞ ᱢᱟᱦᱟ ᱞᱟᱹᱭ ᱛᱮᱜᱮ ᱠᱩᱠᱞᱤ ᱞᱟᱹᱱᱟᱹᱭ ᱵᱚ ᱜᱟᱞᱚᱪᱟ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱛᱮᱦᱮᱧᱟᱜ ᱯᱳᱭᱞᱳ ᱠᱩᱠᱞᱤ ᱫᱚ ᱦᱩᱭᱩᱜ ᱠᱟᱱᱟ, ᱥᱤᱫᱩ ᱠᱟᱹᱱᱩ ᱥᱟᱱᱛᱟᱲ ᱦᱩᱞ ᱛᱤᱱᱟᱹᱜ ᱥᱟᱞ ᱨᱮ ᱦᱩᱭ ᱞᱮᱱᱟ? 1755 ᱥᱮᱨᱢᱟ, 1853 ᱥᱮᱨᱢᱟ, 1855 ᱥᱮᱨᱢᱟ, 1856 ᱥᱮᱨᱢᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ 1855 ᱥᱮᱨᱢᱟ᱾ ᱫᱚᱥᱟᱨ ᱠᱩᱠᱞᱤ, ᱥᱟᱱᱛᱟᱲ ᱦᱩᱞ ᱨᱮᱱ ᱟᱹᱭᱩᱨᱤᱡ ᱥᱮᱢ ᱯᱟᱨᱜᱟᱱᱟ ᱫᱚ ᱚᱠᱟ ᱟᱛᱳ ᱨᱮᱱᱮ ᱛᱟᱦᱮᱸ ᱠᱟᱱᱟ? ᱥᱟᱱᱛᱟᱲ ᱯᱟᱨᱜᱟᱱᱟ, ᱵᱷᱚᱜᱽᱱᱟᱰᱤ, ᱯᱟᱸᱰᱮᱨ ᱠᱚᱞᱟ, ᱫᱤᱦᱨᱤ ᱜᱷᱩᱴᱩ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱯᱟᱸᱰᱮᱨ ᱠᱚᱞᱟ᱾ ᱛᱮᱥᱟᱨ ᱠᱩᱠᱞᱤ, ᱦᱩᱞ ᱵᱟᱭᱟᱨ ᱥᱤᱫᱩ ᱫᱚ ᱪᱮᱫ ᱫᱟᱨᱮ ᱨᱮᱠᱚ ᱯᱟᱹᱥᱤ ᱞᱮᱫᱮᱭᱟ? ᱢᱟᱛᱠᱚᱢ, ᱵᱟᱲᱮ ᱫᱟᱨᱮ, ᱥᱟᱨᱡᱚᱢ ᱫᱟᱨᱮ, ᱦᱮᱸᱥᱟᱜ ᱫᱟᱨᱮ᱾ ᱱᱚᱣᱟ ᱨᱮᱱᱟᱜ ᱞᱟᱹᱱᱟᱹᱭ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱩᱱ ᱟᱱᱟᱝ ᱠᱩᱠᱞᱤ, ᱜᱟᱨᱵᱷᱩ ᱢᱟᱹᱡᱷᱤ ᱥᱟᱱᱛᱟᱲ ᱦᱩᱞ ᱚᱠᱛᱚ ᱚᱠᱚᱭ ᱢᱚᱦᱟᱡᱚᱱᱮ ᱜᱚᱡ ᱞᱮᱫᱮᱭᱟ? ᱵᱮᱪᱟᱨᱟᱢ, ᱠᱮᱱᱟᱨᱟᱢ, ᱦᱟᱸᱫᱟᱨᱟᱢ, ᱨᱟᱢᱫᱟᱥ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱠᱮᱱᱟᱨᱟᱢ᱾ ᱢᱚᱬᱮ ᱟᱱᱟᱝ ᱠᱩᱠᱞᱤ, ᱦᱤᱥᱴᱨᱤ ᱚᱯᱷ the Santal ᱯᱚᱛᱚᱵ ᱨᱮᱱ ᱚᱱᱚᱞᱤᱭᱟᱹ ᱫᱚ ᱚᱠᱚᱭ ᱠᱟᱱᱟᱭ? ᱫᱷᱤᱨᱮᱱᱫᱨᱚᱱᱟᱛᱷ ᱵᱟᱥᱠᱮ, ᱫᱤᱜᱚᱢᱵᱚᱨ ᱪᱚᱠᱨᱚᱵᱚᱨᱛᱤ, ᱚᱨᱩᱱ ᱪᱳᱣᱫᱷᱩᱨᱤ, ᱥᱩᱯᱨᱚᱠᱟᱥ ᱨᱟᱭ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱫᱤᱜᱚᱢᱵᱚᱨ ᱪᱚᱠᱨᱚᱵᱚᱨᱛᱤ᱾ ᱛᱩᱨᱩᱭ ᱟᱱᱟᱝ ᱠᱩᱠᱞᱤ, 1855 ᱥᱮᱨᱢᱟ ᱨᱮ 30 ᱡᱩᱱ ᱥᱟᱱᱛᱟᱲ ᱠᱚ ᱵᱷᱚᱜᱽᱱᱟᱰᱤᱦᱤ ᱨᱮᱠᱚ ᱡᱟᱣᱨᱟ ᱞᱮᱱᱟ᱾ ᱚᱱᱟ ᱫᱚ ᱚᱠᱟ ᱪᱟᱸᱫᱚ ᱛᱟᱦᱮᱸ ᱠᱟᱱᱟ? ᱵᱷᱟᱫᱚᱨ, ᱟᱥᱟᱲ, ᱟᱸᱜᱷᱟᱲ, ᱡᱷᱮᱸᱴ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱟᱥᱟᱲ ᱵᱚᱸᱜᱟ᱾ ᱮᱭᱟᱭ ᱟᱱᱟᱝ ᱠᱩᱠᱞᱤ, ᱫᱟᱢᱤᱱᱤ ᱠᱚ ᱠᱟᱛᱷᱟ ᱫᱚ ᱪᱮᱫ ᱠᱟᱱᱟ? ᱫᱟᱢᱟᱱᱟᱜ, ᱜᱟᱰᱟ ᱫᱷᱟᱨᱮ, ᱯᱚᱴᱚᱨ ᱜᱚᱰᱟ, ᱰᱩᱝᱨᱤ ᱛᱟᱯᱚᱞ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱰᱩᱝᱨᱤ ᱛᱟᱯᱚᱞ᱾ ᱫᱟᱢᱤᱱᱤ ᱠᱚ ᱠᱟᱛᱷᱟ ᱨᱮᱱᱟᱜ ᱢᱮᱱᱮᱛ ᱫᱚ ᱦᱩᱭᱩᱜ ᱠᱟᱱᱟ ᱰᱩᱝᱨᱤ ᱛᱟᱯᱚᱞ᱾ ᱤᱨᱟᱹᱞ ᱟᱱᱟᱜ ᱠᱩᱠᱞᱤ, ᱥᱟᱱᱛᱟᱲ ᱦᱩᱞ ᱦᱤᱞᱚᱜ ᱵᱷᱚᱜᱽᱱᱟᱰᱤ ᱨᱮ ᱛᱤᱱᱟᱹᱜ ᱥᱟᱱᱛᱟᱲ ᱦᱚᱲ ᱠᱚ ᱡᱟᱣᱨᱟ ᱞᱮᱱᱟ? ᱱᱚᱣᱟ ᱨᱮᱱᱟᱜ ᱞᱟᱹᱱᱟᱹᱭ ᱫᱚ ᱠᱟᱱᱟ 10,000᱾ ᱥᱟᱱᱛᱟᱲ ᱦᱩᱞ ᱦᱤᱞᱚᱜ ᱵᱷᱚᱜᱽᱱᱟᱰᱤᱦᱤ ᱨᱮ 10,000 ᱥᱟᱱᱛᱟᱲ ᱠᱚ ᱡᱟᱣᱨᱟ ᱞᱮᱱᱟ᱾ ᱟᱨᱮ ᱟᱱᱟᱜ ᱠᱩᱠᱞᱤ, ᱢᱚᱦᱮᱥᱞᱟᱞ ᱫᱚᱛᱛᱚ ᱫᱚ ᱚᱠᱟ ᱛᱷᱟᱱᱟ ᱨᱮᱱ ᱫᱟᱨᱚᱜᱟᱭ ᱛᱟᱦᱮᱸ ᱠᱟᱱᱟ? ᱥᱟᱦᱮᱵᱽᱜᱚᱸᱡᱽ, ᱰᱟᱞᱴᱚᱱᱜᱚᱸᱡᱽ, ᱟᱢᱯᱟᱲᱟ, ᱫᱤᱜᱷᱤ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱫᱤᱜᱷᱤ᱾ 10 ᱟᱱᱟᱝ ᱠᱩᱠᱞᱤ, ᱥᱟᱱᱛᱟᱲ ᱦᱩᱞ ᱪᱮᱛᱟᱱ ᱨᱮ ᱚᱞ ᱟᱠᱟᱱ ᱜᱟᱭᱟᱱ ᱫᱚ ᱦᱩᱭᱩᱜ ᱠᱟᱱᱟ ᱞᱚᱞᱚ ᱦᱟᱛᱟᱝ, ᱢᱤᱫᱩᱱ, ᱵᱩᱨᱩ ᱟᱧᱪᱟᱨ, ᱰᱟᱹᱱ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱵᱩᱨᱩ ᱟᱧᱪᱟᱨ᱾ ᱥᱟᱱᱛᱟᱲ ᱦᱩᱞ ᱪᱮᱛᱟᱱ ᱨᱮ ᱚᱞ ᱟᱠᱟᱱ ᱜᱟᱭᱟᱱᱟᱜ ᱧᱩᱛᱩᱢ ᱫᱚ ᱦᱩᱭᱩᱜ ᱠᱟᱱᱟ ᱵᱩᱨᱩ ᱟᱧᱪᱟᱨ᱾ 11 ᱠᱩᱠᱞᱤ, ᱛᱤ ᱨᱮᱛᱤᱧ ᱛᱤᱨᱭᱳ ᱵᱟᱱᱟᱢ, ᱡᱟᱸᱜᱟ ᱨᱮᱛᱤᱧ ᱞᱤᱯᱷᱩᱨ, ᱱᱤᱧ ᱫᱩᱧ ᱪᱟᱞᱟᱜ ᱠᱟᱱᱟ ᱱᱟᱭᱚ ᱥᱤᱣᱲᱤ ᱢᱮᱞᱟ ᱧᱮᱞ᱾ ᱱᱚᱣᱟ ᱥᱮᱨᱮᱧ ᱫᱚ ᱚᱠᱚᱭ ᱦᱩᱞᱜᱟᱹᱨᱤᱭᱟᱹ ᱱᱤᱭᱮᱛᱮ ᱚᱞ ᱟᱠᱟᱱᱟ? ᱜᱚᱪᱪᱟ ᱢᱟᱹᱡᱷᱤ, ᱵᱟᱹᱡᱟᱹᱞ ᱢᱟᱹᱡᱷᱤ, ᱜᱟᱨᱵᱷᱩ ᱢᱟᱹᱡᱷᱤ, ᱢᱟᱱᱥᱤᱝ ᱢᱟᱹᱡᱷᱤ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱵᱟᱹᱡᱟᱹᱞ ᱢᱟᱹᱡᱷᱤ᱾ 12 ᱠᱩᱠᱞᱤ, ᱚᱠᱚᱭ ᱵᱚᱲᱚᱞᱟᱴ ᱟᱢᱚᱞ ᱨᱮ ᱥᱤᱫᱩ ᱠᱟᱹᱱᱩ ᱟᱹᱭᱩᱨ ᱛᱮ ᱦᱩᱞ ᱦᱩᱭ ᱞᱮᱱᱟ? ᱞᱚᱨᱰ ᱰᱟᱞᱦᱚᱣᱥᱤ, ᱞᱚᱨᱰ ᱠᱚᱨᱱᱣᱟᱞᱤᱥ, ᱞᱚᱨᱰ ᱠᱟᱨᱡᱚᱱ, ᱞᱚᱨᱰ ᱞᱤᱴᱚᱱ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱞᱚᱨᱰ ᱰᱟᱞᱦᱚᱣᱥᱤ᱾ 13 ᱠᱩᱠᱞᱤ, ᱵᱤᱨ ᱥᱤᱝ ᱢᱟᱹᱡᱷᱤ ᱫᱚ ᱚᱠᱟ ᱨᱮᱱ ᱦᱚᱲᱮ ᱛᱟᱦᱮᱸ ᱠᱟᱱᱟ? ᱦᱟᱴᱵᱟᱱᱫᱟ, ᱥᱤᱸᱫᱽᱨᱤ, ᱞᱚᱪᱷᱤᱢᱯᱩᱨ, ᱫᱩᱨᱜᱟᱹᱯᱩᱨ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱞᱚᱪᱷᱤᱢᱯᱩᱨ᱾ 14 ᱠᱩᱠᱞᱤ, ᱚᱠᱟᱴᱟᱜ ᱞᱟᱹᱲᱦᱟᱹᱭ ᱥᱟᱱᱛᱟᱲ ᱦᱩᱞ ᱨᱮᱱᱟᱜ ᱢᱩᱪᱟᱹᱫ ᱞᱟᱹᱲᱦᱟᱹᱭ ᱛᱟᱦᱮᱸ ᱠᱟᱱᱟ? ᱥᱚᱝᱜᱨᱟᱢᱯᱩᱨ, ᱯᱤᱭᱟᱹᱞᱯᱩᱨ, ᱥᱤᱣᱲᱤ, ᱥᱟᱦᱮᱵᱽᱜᱚᱸᱡᱽ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱥᱚᱝᱜᱨᱟᱢᱯᱩᱨ᱾ ᱥᱚᱝᱜᱨᱟᱢᱯᱩᱨ ᱞᱟᱹᱲᱦᱟᱹᱭ ᱫᱚ ᱥᱟᱱᱛᱟᱲ ᱦᱩᱞ ᱨᱮᱱᱟᱜ ᱢᱩᱪᱟᱹᱫ ᱞᱟᱹᱲᱦᱟᱹᱭ ᱛᱟᱦᱮᱸ ᱠᱟᱱᱟ᱾ 15 ᱠᱩᱠᱞᱤ, ᱠᱟᱨᱞ ᱢᱟᱨᱠᱥ ᱟᱜ ᱚᱠᱟ ᱯᱚᱛᱚᱵ ᱨᱮ ᱥᱟᱱᱛᱟᱲ ᱦᱩᱞ ᱨᱮᱱᱟᱜ ᱠᱟᱛᱷᱟ ᱚᱞ ᱢᱮᱱᱟᱜᱼᱟ? ᱱᱚᱣᱟ ᱨᱮᱱᱟᱜ ᱞᱟᱹᱱᱟᱹᱭ ᱫᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱢᱤᱫ ᱩᱪᱷᱟᱹᱱ, ᱤᱧᱟᱹᱜ ᱟᱨ ᱢᱤᱫᱴᱟᱝ ᱤᱭᱩᱴᱩᱵᱽ ᱪᱮᱱᱮᱞ, ᱡᱟᱦᱟᱸ ᱫᱚ ᱤᱝᱞᱤᱥ ᱛᱮ ᱩᱪᱷᱟᱹᱱᱚᱜ ᱠᱟᱱᱟ, ᱪᱮᱱᱮᱞ ᱧᱩᱛᱩᱢ ᱥᱟᱱᱛᱟᱞᱤ ᱮᱰᱩᱠᱮᱥᱚᱱ᱾ ᱰᱤᱥᱠᱨᱤᱯᱥᱚᱱ ᱨᱮ ᱞᱤᱝᱠ ᱢᱮᱱᱟᱜᱼᱟ, ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱱᱚᱝᱠᱟ ᱜᱮ ᱠᱩᱠᱞᱤ ᱞᱟᱹᱱᱟᱹᱭ ᱧᱟᱢ ᱞᱟᱹᱜᱤᱫ ᱛᱮ ᱱᱚᱣᱟ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱡᱚᱦᱟᱨ᱾